ᱛᱮᱦᱮᱧᱟᱜ ᱡᱟᱦᱟᱸ ᱵᱷᱤᱰᱤᱭᱳ ᱱᱟᱦᱟᱜ ᱤᱧ ᱵᱮᱱᱟᱣᱮᱫ ᱛᱟᱵᱚᱱᱟ, ᱚᱱᱟ ᱫᱚ ᱠᱩᱲᱤ ᱦᱚᱯᱚᱱ ᱤᱫᱤᱭᱟᱛᱮ ᱜᱤᱧ ᱵᱮᱱᱟᱣᱮᱫᱼᱟ, ᱠᱩᱲᱤ ᱦᱚᱯᱚᱱ ᱞᱟᱹᱜᱤᱫ ᱜᱤᱧ ᱵᱮᱱᱟᱣᱮᱫᱼᱟ᱾ ᱛᱚ ᱱᱚᱰᱮ ᱱᱚᱣᱟ ᱵᱷᱤᱰᱤᱭᱳ ᱢᱟ ᱱᱟᱦᱟᱜ ᱠᱩᱲᱤ ᱦᱚᱯᱚᱱ ᱞᱟᱹᱜᱤᱫ ᱤᱧ ᱵᱮᱱᱟᱣᱮᱫ ᱤᱧ ᱞᱟᱹᱭ ᱠᱟᱜᱼᱟ᱾ ᱛᱚ ᱥᱚᱵᱩᱵᱮᱲᱮ ᱠᱟᱹᱴᱤᱡ ᱠᱩᱲᱤ ᱜᱤᱫᱽᱨᱟᱹ ᱦᱩᱭ ᱦᱚᱪᱚᱱᱤᱡ ᱠᱤ ᱥᱮᱬᱟ ᱠᱩᱲᱤ ᱜᱤᱫᱽᱨᱟᱹ ᱦᱩᱭ ᱦᱚᱪᱚᱱᱤᱡ ᱠᱤ ᱵᱟᱹᱦᱩ ᱠᱩᱲᱤ ᱦᱩᱭ ᱦᱚᱪᱚᱱᱤᱡ ᱠᱤ ᱟᱨ ᱡᱟᱦᱟᱸᱭ ᱜᱮ ᱱᱟᱦᱟᱜ ᱠᱩᱲᱤ ᱦᱚᱯᱚᱱ ᱠᱚ ᱢᱮᱱᱟᱜ ᱵᱚᱱᱟ, ᱡᱚᱛᱚ ᱦᱚᱲ ᱜᱮ ᱞᱟᱭᱤᱯᱷ ᱨᱮ ᱟᱹᱰᱤ ᱯᱨᱚᱠᱟᱨ ᱨᱮᱱᱟᱜ ᱠᱟᱛᱷᱟ ᱟᱸᱡᱚᱢ ᱯᱟᱲᱟᱣ ᱟᱵᱚᱱ ᱜᱮᱭᱟ᱾ ᱟᱹᱰᱤᱜᱟᱱ ᱨᱚᱲ, ᱟᱹᱰᱤᱜᱟᱱ ᱫᱩᱠ, ᱦᱟᱨᱠᱮᱛ, ᱥᱟᱥᱮᱛ, ᱡᱷᱚᱛᱚ ᱞᱮᱠᱟᱱ ᱡᱤᱱᱤᱥ ᱵᱚᱱ ᱯᱷᱮᱥᱟ᱾ ᱟᱨ ᱞᱟᱹᱭᱟᱠᱚ ᱪᱟᱸᱫᱳ ᱵᱚᱸᱜᱟᱣᱟᱜ ᱥᱨᱤᱥᱴᱤ ᱨᱮᱫᱚ ᱡᱷᱚᱛᱚ ᱠᱷᱚᱱᱟᱜ ᱫᱚ ᱠᱩᱲᱤ ᱦᱚᱯᱚᱱ ᱜᱮ ᱥᱴᱨᱚᱝ ᱮ ᱵᱮᱱᱟᱣ ᱟᱠᱟᱫ ᱵᱚᱱᱟ᱾ ᱡᱷᱚᱛᱚ ᱞᱮᱠᱟᱱ ᱤᱭᱟᱹᱛᱮ, ᱠᱷᱟᱹᱞᱤ ᱥᱟᱨᱤᱨᱤᱠ ᱤᱭᱟᱹ ᱛᱮᱫᱚ ᱵᱟᱝᱟ, ᱢᱟᱱᱚᱥᱤᱠ ᱵᱚᱲᱚ ᱫᱚ ᱠᱩᱲᱤᱭᱟᱜ ᱜᱮ ᱡᱟᱹᱥᱛᱤ ᱢᱮᱱᱟᱜᱼᱟ᱾ ᱛᱚ ᱚᱱᱟ ᱤᱫᱤᱭᱟᱛᱮ ᱪᱚᱞᱚ ᱵᱚᱱ ᱮᱦᱚᱵ ᱞᱮᱜᱮ ᱜᱤᱫᱽᱨᱟᱹ ᱠᱷᱚᱱᱟᱜ᱾ ᱜᱤᱫᱽᱨᱟᱹ ᱠᱷᱚᱱᱟᱜ ᱞᱟᱹᱭ ᱞᱮᱠᱷᱟᱱ ᱫᱚ ᱟᱵᱚ ᱡᱟᱦᱟᱸ ᱯᱚᱨᱤᱥᱛᱷᱤᱛᱤ ᱠᱚᱵᱚᱱ ᱯᱷᱮᱥᱟ, ᱚᱱᱟ ᱛᱤᱥ ᱨᱮᱦᱚᱸ ᱟᱵᱚ ᱥᱟᱞᱟᱜ ᱰᱤᱥᱠᱚᱥᱚᱱ ᱵᱟᱝ ᱦᱩᱭ ᱠᱟᱱᱟ, ᱵᱟᱭ ᱦᱩᱭᱩᱜᱼᱟ᱾ ᱟᱨ ᱧᱮᱞ ᱯᱮ, ᱢᱤᱫᱴᱟᱝ ᱠᱩᱲᱤ ᱜᱤᱫᱽᱨᱟᱹ ᱢᱟᱱᱚᱥᱤᱠᱚ ᱥᱛᱚᱨ ᱛᱮ ᱥᱚᱵᱩᱵᱮᱲᱮ ᱢᱚᱡᱽᱵᱩᱛ ᱵᱮᱱᱟᱣ ᱫᱚᱨᱠᱟᱨ ᱠᱟᱱᱟ᱾ ᱟᱨ ᱵᱮᱱᱟᱣ ᱨᱮᱱᱟᱜ ᱫᱟᱭᱤᱛᱛᱚ ᱫᱚ ᱡᱟᱦᱟᱸᱭ ᱱᱤᱛᱚᱜ ᱵᱚᱱ ᱟᱭᱳ ᱠᱟᱱᱟ ᱵᱚᱱ, ᱟᱨ ᱟᱜᱟᱢᱤ ᱫᱤᱱ ᱨᱮ ᱡᱟᱦᱟᱸᱭ ᱠᱚ ᱱᱟᱦᱟᱜ ᱵᱚᱱ ᱟᱭᱳᱜ ᱟᱵᱚᱱ ᱢᱤᱫᱴᱟᱝ ᱠᱩᱲᱤ ᱜᱤᱫᱽᱨᱟᱹ ᱨᱮᱱ, ᱩᱱᱠᱩ ᱠᱚᱣᱟᱜ ᱠᱟᱱᱟ᱾ ᱱᱚᱣᱟ ᱥᱟᱶᱛᱟ ᱨᱮᱱᱟᱜ ᱠᱤ ᱱᱚᱣᱟ ᱫᱩᱱᱤᱭᱟᱹ ᱨᱮ ᱠᱩᱲᱤ ᱜᱤᱫᱽᱨᱟᱹᱣᱟᱜ ᱥᱛᱷᱤᱛᱤ ᱪᱮᱫ, ᱠᱩᱲᱤ ᱜᱤᱫᱽᱨᱟᱹ ᱚᱠᱟ ᱞᱮᱠᱟ ᱢᱮᱱᱴᱟᱞᱤ ᱥᱴᱨᱚᱝ ᱮ ᱛᱟᱦᱮᱱᱟᱭ, ᱚᱱᱟ ᱠᱚᱨᱮᱱᱟᱜ ᱫᱟᱭᱤᱛᱛᱚ ᱫᱚ ᱟᱵᱚ ᱱᱤᱡᱮ ᱛᱮᱜᱮ ᱦᱟᱛᱟᱣ ᱫᱚᱨᱠᱟᱨ ᱠᱟᱱᱟ᱾ ᱢᱤᱫᱴᱟᱝ ᱠᱩᱲᱤ ᱜᱤᱫᱽᱨᱟᱹ ᱱᱤᱝᱠᱟᱹ ᱛᱮᱫᱚ ᱛᱤᱥ ᱨᱮᱦᱚᱸ ᱠᱚᱢᱡᱳᱨ ᱵᱟᱭ ᱵᱮᱱᱟᱜᱼᱟ᱾ ᱩᱱᱤ ᱫᱚ ᱠᱚᱢᱡᱳᱨ ᱵᱮᱱᱟᱣᱮ ᱠᱟᱱᱟ ᱵᱚᱱ, ᱵᱮᱱᱟᱣ ᱟᱠᱟᱫᱮᱭᱟ ᱵᱚᱱ᱾ ᱡᱩᱫᱤ ᱢᱤᱫᱴᱟᱝ ᱠᱩᱲᱤ ᱜᱤᱫᱽᱨᱟᱹ ᱦᱟᱨᱟ ᱵᱩᱨᱩ ᱟᱛᱮ ᱡᱟᱶᱟᱭ ᱚᱲᱟᱜ ᱵᱚᱱ ᱵᱤᱫᱟᱹᱭ ᱠᱮᱫᱮ ᱯᱚᱨᱮ, ᱟᱡ ᱥᱟᱞᱟᱜ ᱡᱟᱦᱟᱱᱟᱜ ᱵᱮᱵᱟᱹᱲᱤᱡ ᱦᱩᱭᱩᱜ ᱠᱟᱱᱟ, ᱟᱡ ᱦᱟᱨᱠᱮᱛ ᱥᱟᱥᱮᱛᱚᱜ ᱠᱟᱱᱟᱭ, ᱛᱚᱵᱮ ᱟᱯᱟᱵᱟᱨᱮ ᱚᱲᱟᱜ ᱨᱮ ᱱᱤᱦᱟᱹᱛᱤ ᱞᱟᱹᱭᱮᱫ ᱜᱮᱭᱟᱭ᱾ ᱢᱮᱱᱠᱷᱟᱱ ᱟᱯᱟᱵᱟᱨᱮ ᱚᱲᱟᱜ ᱠᱷᱚᱱᱟᱜ ᱛᱤᱥ ᱨᱮᱦᱚᱸ ᱚᱱᱠᱟ ᱥᱟᱯᱳᱨᱴ ᱫᱚ ᱵᱟᱵᱚ ᱧᱟᱢᱟ᱾ ᱚᱱᱟ ᱫᱚ ᱟᱯᱟᱵᱟᱨᱮ ᱚᱲᱟᱜ ᱨᱮᱱᱟᱜ ᱤᱡᱽᱡᱚᱛ ᱢᱚᱦᱚᱛ ᱨᱮᱱᱟᱜ ᱠᱟᱛᱷᱟ ᱤᱫᱤᱭᱟᱛᱮ ᱦᱩᱭ ᱦᱚᱪᱚᱱᱤᱡ, ᱚᱱᱟ ᱛᱤᱨᱩᱵᱚᱜᱼᱟ, ᱚᱱᱟ ᱵᱚᱛᱚᱨ ᱛᱮ ᱦᱩᱭ ᱦᱚᱪᱚᱱᱤᱡ, ᱠᱤ ᱱᱚᱣᱟ ᱥᱟᱶᱛᱟ ᱨᱮ ᱚᱱᱠᱟ ᱵᱟᱝ ᱪᱟᱹᱞᱩ ᱦᱮᱡ ᱟᱠᱟᱱᱟ, ᱚᱱᱟ ᱦᱩᱭ ᱦᱚᱪᱚᱱᱤᱡ, ᱚᱱᱟ ᱤᱫᱤᱭᱟᱛᱮ ᱦᱩᱭ ᱦᱚᱪᱚᱱᱤᱡ᱾ ᱟᱵᱚ ᱥᱚᱵ ᱵᱮᱲᱟ ᱢᱤᱫᱴᱟᱝ ᱠᱩᱲᱤ ᱜᱤᱫᱽᱨᱟᱹ ᱡᱩᱫᱤ ᱟᱯᱟ ᱵᱟᱨᱮ ᱚᱲᱟᱜ ᱨᱮᱦᱚᱸᱭ ᱯᱨᱚᱠᱟᱥᱮᱜᱼᱟ, ᱛᱚᱠᱷᱟᱱ ᱫᱚ ᱱᱚᱣᱟ ᱞᱟᱹᱭ ᱟᱛᱮ ᱵᱚᱱ ᱵᱩᱡᱷᱟᱹᱣᱟᱭ ᱠᱟᱱᱟ, ᱚᱱᱟ ᱫᱚ ᱟᱢᱟᱜ ᱚᱲᱟᱜ ᱜᱮ, ᱟᱨ ᱤᱱᱠᱟᱹ ᱦᱟᱨᱠᱮᱛ ᱥᱟᱥᱮᱛ ᱫᱚ ᱥᱟᱦᱟᱣ ᱯᱟᱲᱟᱜ ᱜᱮᱭᱟ ᱠᱩᱲᱤ ᱦᱚᱯᱚᱱ ᱫᱚ᱾ ᱟᱨ ᱚᱠᱚᱭ ᱠᱟᱹᱡ ᱠᱩᱲᱤ ᱜᱤᱫᱽᱨᱟᱹ ᱦᱟᱸᱜ ᱟᱯᱟ ᱵᱟᱨᱮ ᱚᱲᱟᱜ ᱡᱩᱫᱤ ᱯᱷᱟᱭᱱᱮᱱᱥᱤᱭᱟᱞᱤ ᱠᱟᱹᱡ ᱵᱮᱥ ᱤᱭᱟᱹ ᱨᱮᱠᱚ ᱛᱟᱦᱮᱸ ᱠᱚᱜᱼᱟ ᱠᱚ, ᱟᱨ ᱵᱟᱝ ᱠᱚᱲᱟ ᱚᱲᱟᱜ ᱠᱷᱚᱱ ᱠᱟᱹᱴᱤᱡ ᱪᱮᱛᱟᱱ ᱞᱮᱵᱮᱞ ᱨᱮᱱ ᱦᱚᱲ ᱠᱚ ᱦᱩᱭ ᱠᱚᱜ ᱠᱷᱟᱱ ᱫᱚ, ᱩᱱᱠᱩ ᱜᱮ ᱠᱩᱲᱤ ᱜᱤᱫᱽᱨᱟᱹ ᱫᱚ ᱥᱟᱯᱳᱨᱴ ᱠᱚ ᱮᱢᱟ ᱟᱠᱚ ᱛᱟᱠᱚᱣᱟ᱾ ᱠᱤᱱᱛᱩ ᱟᱯᱱᱟᱨ ᱞᱮᱠᱟᱱ ᱡᱟᱦᱟᱸ ᱜᱚᱨᱤᱵ ᱫᱩᱠᱷᱤ ᱨᱮᱸᱜᱮᱡ ᱪᱟᱹᱥᱤ ᱚᱲᱟᱜ ᱨᱮᱱ ᱠᱩᱲᱤ ᱜᱤᱫᱽᱨᱟᱹ ᱠᱚᱫᱚ ᱚᱱᱠᱟ ᱫᱚ ᱟᱯᱟ ᱵᱟᱨᱮ ᱚᱲᱟᱜ ᱠᱷᱚᱱ ᱫᱚ ᱥᱟᱯᱳᱨᱴ ᱵᱟᱠᱚ ᱧᱟᱢᱟ ᱠᱚ᱾ ᱛᱚ ᱱᱚᱰᱮ ᱦᱩᱭᱩᱜ ᱠᱟᱱᱟ ᱚᱱᱟ ᱤᱫᱤᱭᱟᱛᱮ, ᱟᱨ ᱥᱟᱯᱳᱨᱴ ᱮᱢᱟ ᱠᱚ ᱨᱮᱦᱚᱸ ᱠᱚ ᱠᱚᱲᱟ ᱚᱲᱟᱜ ᱨᱮᱱ ᱠᱩᱲᱤ ᱚᱲᱟᱜ ᱨᱮᱱ ᱚᱱᱠᱟ ᱵᱟᱠᱚ ᱠᱷᱟᱹᱛᱤᱨ ᱟᱠᱚᱣᱟ᱾ ᱛᱚ ᱚᱱᱟ ᱪᱤᱠᱟᱹ ᱟᱯᱟ ᱵᱟᱨᱮ ᱚᱲᱟᱜ ᱠᱷᱚᱱᱟᱜ ᱛᱤᱥ ᱨᱮᱦᱚᱸ ᱥᱟᱯᱳᱨᱴ ᱵᱟᱵᱚ ᱮᱢ ᱫᱟᱲᱮᱭᱟᱠᱚ ᱨᱮᱦᱚᱸ, ᱠᱩᱲᱤ ᱜᱤᱫᱽᱨᱟᱹ ᱜᱮ ᱤᱱᱟᱹᱜ ᱥᱴᱨᱚᱝ ᱵᱚᱱ ᱵᱮᱱᱟᱣᱮᱭᱟ ᱡᱮ ᱟᱜᱟᱢᱤ ᱫᱤᱱ ᱨᱮ ᱟᱡᱟᱜ ᱡᱟᱦᱟᱱᱟᱜ ᱯᱨᱚᱵᱞᱮᱢ ᱦᱩᱭᱩᱜ ᱠᱷᱟᱱ, ᱩᱱᱤ ᱟᱡᱟᱜ ᱯᱨᱚᱵᱞᱮᱢ ᱢᱮᱱᱫᱚ ᱱᱚᱣᱟ ᱫᱩᱱᱤᱭᱟᱹ ᱨᱮ ᱟᱡ ᱥᱟᱨᱵᱷᱟᱭᱤᱵᱷ ᱫᱟᱲᱮ ᱨᱮᱱᱟᱜ ᱫᱟᱲᱮ ᱫᱚᱦᱚᱭ ᱢᱟ᱾ ᱛᱚ ᱱᱚᱣᱟ ᱦᱩᱭᱩᱜ ᱠᱟᱱᱟ ᱠᱟᱛᱷᱟ᱾ ᱟᱨ ᱡᱩᱫᱤ ᱦᱚᱸ ᱠᱚᱲᱟ ᱚᱲᱟᱜ ᱠᱷᱚᱱ ᱵᱚᱱ ᱠᱷᱟᱴᱚ ᱜᱮᱭᱟ, ᱠᱷᱟᱴᱚ ᱜᱮᱭᱟᱵᱚᱱ ᱢᱟᱱᱮ ᱫᱚ ᱨᱮᱸᱜᱮᱡ ᱜᱮᱭᱟᱵᱚᱱ, ᱮᱱᱛᱮ ᱨᱮᱦᱚᱸ ᱛᱤᱥ ᱨᱮᱦᱚᱸ ᱫᱤᱞ ᱫᱟᱲᱮ ᱮᱢ ᱫᱚ ᱟᱞᱚ ᱯᱮ ᱵᱚᱛᱚᱨᱚᱜᱼᱟ᱾ ᱦᱳ, ᱡᱟᱦᱟᱸ ᱦᱩᱭᱱᱟ ᱦᱩᱭᱱᱟ, ᱟᱢ ᱡᱟᱦᱟᱸ ᱞᱮᱠᱟ ᱡᱩᱫᱤ ᱯᱨᱚᱵᱞᱮᱢ ᱵᱟᱢ ᱯᱷᱮᱥ ᱫᱟᱲᱮᱭᱟᱜ ᱠᱟᱱ ᱠᱷᱟᱱ ᱫᱚ ᱟᱞᱮ ᱢᱮᱱᱟᱜ ᱞᱮᱭᱟ, ᱦᱮᱸ᱾ ᱟᱨ ᱟᱵᱚ ᱜᱮ ᱡᱩᱫᱤ ᱵᱚᱱ ᱠᱚᱞᱥᱟ ᱜᱤᱰᱤ ᱠᱟᱭᱟ, ᱞᱮᱣᱫᱟ ᱜᱤᱰᱤ ᱠᱟᱭᱟ ᱵᱚᱱ, ᱛᱚᱠᱷᱚᱱ ᱩᱱᱤ ᱪᱟᱞᱟᱜ ᱠᱷᱟᱱ ᱚᱠᱟᱛᱮ ᱪᱟᱞᱟᱜᱼᱟᱭ? ᱵᱚᱲᱦᱮᱭᱟᱛᱮ ᱚᱸᱰᱮ ᱜᱮ ᱦᱟᱨᱠᱮᱛ ᱥᱟᱥᱮᱛ ᱥᱟᱦᱟᱣ ᱛᱮ ᱛᱟᱦᱮᱱᱟᱭ᱾ ᱟᱨ ᱢᱩᱪᱟᱹᱫ ᱨᱮ ᱥᱩᱭᱥᱟᱭᱤᱰ ᱞᱮᱠᱟᱱ ᱡᱤᱱᱤᱥ ᱦᱚᱸᱭ ᱮᱴᱮᱢ ᱢᱟ᱾ ᱛᱚ ᱱᱚᱰᱮ ᱡᱟᱦᱟᱸ ᱛᱤᱱᱟᱹᱜ ᱵᱤᱱ ᱦᱟᱸᱜ ᱟᱜᱟᱢ ᱛᱮ ᱠᱩᱲᱤ ᱜᱤᱫᱽᱨᱟᱹ ᱨᱮᱱ ᱟᱭᱳ ᱯᱮ ᱵᱮᱱᱟᱜᱼᱟ, ᱢᱟᱹᱭ ᱠᱚ, ᱵᱤᱴᱤ ᱠᱚ, ᱟᱨ ᱵᱟᱝ ᱡᱟᱦᱟᱸ ᱛᱤᱱᱟᱹᱜ ᱱᱟᱦᱟᱜ ᱢᱟᱲᱟᱝ ᱛᱮ ᱱᱟᱦᱟᱜ ᱱᱚᱝᱠᱟᱱ ᱯᱨᱚᱵᱞᱮᱢ ᱠᱚᱯᱮ ᱯᱷᱮᱥᱟ, ᱩᱱᱠᱩ ᱠᱚ ᱢᱮᱱᱴᱟᱞᱤ ᱥᱴᱨᱚᱝ ᱫᱚᱦᱚ ᱞᱟᱹᱜᱤᱫ ᱱᱤᱛᱚᱜ ᱠᱚᱨᱮ ᱠᱷᱚᱱ ᱜᱮ ᱞᱟᱹᱭ ᱨᱮᱱᱟᱜ ᱢᱮᱱᱟᱜᱼᱟ ᱠᱤ ᱩᱱᱟᱹᱜ ᱟᱥᱟᱱ ᱛᱮ ᱢᱤᱫᱴᱟᱝ ᱡᱟᱭᱜᱟ ᱨᱮ ᱛᱤᱥ ᱨᱮᱦᱚᱸ ᱥᱮᱴᱮᱞ ᱵᱟᱯᱮ ᱫᱟᱲᱮᱭᱟᱜᱼᱟ᱾ ᱟᱨ ᱚᱱᱟ ᱪᱤᱠᱟᱹᱛᱮ ᱱᱤᱡᱮ ᱠᱮ ᱥᱴᱨᱚᱝ, ᱡᱷᱚᱛᱚ ᱠᱷᱚᱱᱟᱜ ᱢᱮᱱᱴᱟᱞᱤ ᱥᱴᱨᱚᱝ ᱵᱮᱱᱟᱣ ᱡᱚᱨᱩᱨᱤ ᱜᱮᱭᱟ᱾ ᱟᱹᱰᱤᱜᱟᱱ ᱦᱚᱲᱟᱜ ᱞᱟᱭᱤᱯᱷ ᱨᱮ ᱱᱚᱝᱠᱟ ᱦᱩᱭᱩᱜᱼᱟ ᱠᱤ ᱡᱟᱶᱟᱭ ᱚᱲᱟᱜ ᱨᱮᱱ ᱦᱟᱱᱦᱟᱨ ᱦᱚᱧᱦᱟᱨ ᱵᱟᱠᱚ ᱵᱮᱥ ᱟᱠᱚᱣᱟ, ᱠᱤ ᱦᱟᱥᱵᱮᱱᱰ ᱦᱚᱸ ᱵᱟᱭ ᱵᱮᱥᱟᱭᱟ, ᱢᱚᱛᱞᱚᱵ ᱯᱩᱨᱟᱹ ᱯᱩᱨᱤ ᱮᱠᱞᱟ ᱩᱛᱟᱹᱨᱚᱜᱼᱟᱭ᱾ ᱡᱩᱫᱤ ᱦᱟᱥᱵᱮᱱᱰ ᱵᱟᱭ ᱵᱮᱥᱟᱢᱟᱭ, ᱦᱟᱱᱦᱟᱨ ᱦᱚᱧᱦᱟᱨ ᱠᱤᱱ ᱵᱮᱥᱟᱢ ᱠᱷᱟᱱ ᱫᱚ ᱩᱱᱠᱤᱱᱟᱜ ᱥᱟᱦᱟᱨᱟ ᱛᱮ ᱨᱮᱦᱚᱸᱢ ᱪᱟᱞᱟᱜᱼᱟ, ᱟᱨ ᱵᱟᱝᱠᱷᱟᱱ ᱡᱟᱦᱟᱸᱭ ᱵᱟᱝ ᱡᱟᱦᱟᱸᱭ ᱡᱩᱫᱤ ᱢᱤᱫᱴᱟᱝ ᱜᱟᱱ ᱯᱟᱨᱥᱚᱱ ᱡᱩᱫᱤ ᱚᱱᱟ ᱚᱲᱟᱜ ᱨᱮ ᱵᱮᱥᱮ ᱛᱟᱦᱮᱱᱟᱭ, ᱟᱢᱟᱜ ᱥᱟᱯᱳᱨᱴ ᱨᱮ ᱛᱟᱦᱮᱱᱟᱭ, ᱤᱱᱟᱹ ᱠᱷᱟᱱ ᱫᱚ ᱥᱟᱨᱵᱷᱟᱭᱤᱵᱷ ᱫᱟᱲᱮᱭᱟᱜ ᱜᱮᱭᱟᱢ᱾ ᱠᱚᱢ ᱥᱮ ᱠᱚᱢ ᱢᱚᱱᱮ ᱠᱟᱹᱡ ᱮᱢ ᱵᱩᱡᱷᱟᱹᱣᱮᱭᱟ᱾ ᱠᱤᱱᱛᱩ ᱡᱩᱫᱤ ᱮᱠᱟᱞ ᱜᱮ ᱡᱷᱚᱛᱚ ᱢᱮᱢᱵᱚᱨ ᱜᱮ ᱟᱢᱟᱜ ᱮᱜᱮᱱᱥᱴ ᱨᱮᱠᱚ ᱛᱟᱦᱮᱱᱟ ᱠᱚ, ᱥᱟᱹᱨᱤ ᱮᱲᱮ ᱞᱟᱹᱭ ᱟᱛᱮ ᱠᱚ ᱴᱚᱨᱪᱚᱨ ᱢᱮᱭᱟ ᱠᱚ, ᱠᱟᱹᱢᱤ ᱫᱟᱹᱢᱤ ᱨᱮᱱᱟᱜ ᱠᱟᱛᱷᱟ ᱢᱟ ᱪᱷᱟᱲᱚ, ᱢᱮᱱᱴᱟᱞᱤ ᱡᱟᱦᱟᱸ ᱠᱟᱛᱷᱟᱧ ᱞᱟᱹᱭᱮᱜᱼᱟ, ᱢᱮᱱᱴᱟᱞᱤ ᱯᱨᱮᱥᱚᱨ ᱨᱮᱠᱚ ᱫᱚᱦᱚ ᱢᱮᱭᱟ ᱠᱚ, ᱚᱱᱠᱟᱱ ᱠᱷᱮᱛᱨᱚ ᱨᱮᱫᱚ ᱩᱱᱤ ᱫᱚ ᱯᱩᱨᱟᱹ ᱰᱤᱯᱨᱮᱥᱚᱱ ᱛᱮ ᱯᱟᱜᱽᱞᱤ ᱪᱟᱵᱟᱜᱼᱟᱭ, ᱦᱮᱸ ᱥᱮ? ᱛᱚ ᱡᱟᱦᱟᱸᱭᱟᱜ ᱡᱩᱫᱤ ᱚᱱᱠᱟᱱ ᱦᱟᱞᱟᱛ ᱵᱮᱱᱟᱣ ᱟᱠᱟᱱᱟ, ᱤᱱᱟᱹ ᱠᱷᱟᱱ ᱫᱚ ᱥᱚᱵᱩ ᱯᱮᱲᱮ ᱟᱯᱮ ᱫᱚ ᱱᱤᱡᱮ ᱠᱮ ᱢᱮᱱᱴᱟᱞᱤ ᱥᱴᱨᱚᱝ ᱫᱚᱦᱚᱭ ᱯᱮ᱾ ᱱᱤᱡᱚᱨᱟᱜ, ᱢᱟᱱᱮ ᱡᱟᱦᱟᱱᱟᱜ ᱡᱟᱦᱟᱸ ᱪᱤᱠᱟᱹ ᱜᱚᱫᱚᱜ ᱨᱮᱦᱚᱸ ᱯᱟᱜᱚᱞ ᱛᱮᱫ ᱟᱞᱚᱯᱮ ᱯᱟᱜᱚᱞᱚᱜᱼᱟ᱾ ᱱᱚᱝᱠᱟ ᱵᱷᱟᱵᱤ ᱯᱮ ᱯᱷᱤᱡᱤᱠᱟᱞᱤ ᱚᱱᱟ ᱡᱟᱭᱜᱟ ᱨᱮ ᱯᱨᱮᱡᱮᱱᱴ ᱢᱮᱱᱟᱜ ᱯᱮᱭᱟ, ᱠᱤᱱᱛᱩ ᱡᱟᱦᱟᱸ ᱛᱤᱱᱟᱹᱜ ᱢᱮᱢᱵᱚᱨ ᱢᱮᱱᱟᱜ ᱠᱚᱣᱟ ᱟᱫᱚᱛ ᱥᱮ ᱰᱟᱞᱟᱣ ᱯᱮ, ᱩᱱᱠᱩᱣᱟᱜ ᱨᱚᱲ ᱟᱸᱡᱚᱢ ᱨᱮᱱᱟᱜ ᱟᱫᱚᱛ ᱰᱟᱞᱟᱣ ᱯᱮ᱾ ᱟᱨ ᱟᱯᱮ ᱱᱤᱱᱟᱹᱜ ᱢᱟᱭᱤᱱᱰ ᱨᱮ ᱥᱮᱴ ᱦᱩᱭ ᱯᱮ ᱠᱤ ᱤᱧ ᱡᱟᱦᱟᱸ ᱛᱤᱱᱟᱹᱜ ᱵᱮᱥᱤᱧ ᱠᱚᱨᱟᱣ ᱨᱮᱦᱚᱸ ᱱᱚᱰᱮ ᱫᱚ ᱤᱧᱟᱹᱜ ᱫᱚ ᱛᱤᱥ ᱨᱮᱦᱚᱸ ᱢᱟᱱᱮ ᱤᱭᱟᱹ ᱫᱚ ᱵᱟᱝ ᱦᱩᱭᱩᱜᱼᱟ, ᱡᱟᱦᱟᱸ ᱠᱚ ᱢᱮᱛᱟᱜᱼᱟ ᱯᱨᱚᱥᱚᱝᱥᱟ ᱫᱚ ᱵᱟᱭ ᱦᱩᱭᱩᱜᱼᱟ, ᱱᱚᱰᱮ ᱫᱚ ᱱᱤᱱᱫᱟ ᱚᱯᱚᱵᱟᱫ ᱜᱮ ᱤᱧ ᱫᱚᱧ ᱧᱟᱢᱟ᱾ ᱛᱚ ᱪᱮᱫ ᱦᱩᱭᱩᱜᱼᱟ, ᱤᱧᱟᱹᱜ ᱡᱟᱦᱟᱸ ᱛᱤᱱᱟᱹᱜ ᱠᱚᱨᱛᱚᱵᱽᱵᱚ ᱤᱧ ᱚᱱᱟᱧ ᱠᱚᱨᱟᱣᱟ, ᱚᱱᱟ ᱨᱮᱛᱮᱫ ᱟᱞᱚᱧ ᱚᱵᱚᱦᱮᱲᱟᱭ ᱢᱟ᱾ ᱤᱱᱟᱹ ᱵᱟᱫᱮ ᱯᱟᱨᱥᱚᱱᱟᱞᱤ ᱱᱤᱡᱚᱨ ᱠᱮᱭᱟᱨ, ᱪᱮᱫᱟᱜ ᱥᱮ ᱟᱢ ᱛᱤᱱᱟᱹᱜ ᱵᱷᱳᱨᱮᱢ ᱠᱟᱹᱢᱤ ᱫᱟᱲᱮᱭᱟᱜᱼᱟ ᱚᱱᱟ ᱚᱲᱟᱜ ᱨᱮ, ᱤᱱᱟᱹᱜ ᱵᱷᱳᱨ ᱜᱮ ᱚᱱᱟ ᱚᱲᱟᱜ ᱨᱮ ᱟᱢᱟᱜ ᱴᱷᱟᱶ ᱛᱟᱦᱮᱱᱟ᱾ ᱚᱱᱟ ᱦᱤᱥᱟᱹᱵ ᱛᱮ ᱟᱯᱮᱭᱟᱜ ᱡᱟᱦᱟᱸ ᱠᱚᱨᱛᱚᱵᱽᱵᱚ ᱤᱱᱟᱹᱜ ᱫᱚ ᱠᱚᱨᱟᱣ ᱯᱮ, ᱤᱱᱟᱹ ᱵᱟᱫᱮ ᱟᱯᱮ ᱱᱤᱡᱚᱨᱟᱜ ᱠᱮᱭᱟᱨ ᱦᱟᱛᱟᱣ ᱯᱮ᱾ ᱟᱨ ᱱᱤᱡᱮ ᱠᱮ ᱥᱟᱯᱳᱨᱴ ᱮᱢᱟᱜ ᱯᱮ, ᱢᱮᱱᱴᱟᱞᱤ ᱥᱴᱨᱮᱝᱛᱷ ᱦᱚᱸ ᱮᱢᱟᱭ ᱯᱮ᱾ ᱟᱨ ᱥᱚᱢᱚᱭ ᱡᱚᱛᱚ ᱠᱷᱚᱱᱟᱜ ᱢᱟᱨᱟᱝ ᱡᱤᱱᱤᱥ ᱠᱟᱱᱟ᱾ ᱟᱯᱮ ᱡᱩᱫᱤ ᱚᱸᱰᱮ ᱯᱨᱮᱡᱮᱱᱴ ᱛᱟᱦᱮᱸ ᱟᱛᱮ ᱟᱯᱮ ᱢᱮᱱᱴᱟᱞᱤ ᱥᱴᱨᱚᱝ ᱯᱮ ᱛᱟᱦᱮᱱᱟ, ᱛᱚᱠᱷᱟᱱ ᱫᱚ ᱥᱟᱨᱵᱷᱟᱭᱤᱵᱷ ᱫᱟᱲᱮᱭᱟᱜ ᱜᱮᱭᱟ ᱯᱮ᱾ ᱟᱨ ᱡᱚᱛᱚ ᱠᱷᱚᱱᱟᱜ ᱵᱮᱥ ᱠᱟᱛᱷᱟ ᱦᱩᱭᱩᱜ ᱠᱟᱱᱟ, ᱟᱥᱮ ᱯᱟᱥᱮ ᱴᱚᱞᱟ ᱯᱟᱲᱟ ᱨᱮᱱ ᱦᱚᱲ ᱥᱟᱞᱟᱜ ᱠᱚᱢᱤᱭᱩᱱᱤᱠᱮᱥᱚᱱ ᱵᱮᱥ ᱫᱚᱦᱚᱭ ᱛᱟᱯᱮ ᱯᱮ᱾ ᱜᱩᱰ ᱵᱤᱦᱮᱵᱤᱭᱚᱨ ᱥᱚᱵᱩ ᱵᱮᱲᱮ ᱩᱱᱠᱩ ᱥᱟᱞᱟᱜ ᱫᱚ ᱫᱚᱦᱚ ᱠᱟᱜ ᱯᱮ᱾ ᱠᱤᱱᱛᱩ ᱱᱚᱣᱟ ᱟᱞᱚᱯᱮ ᱟᱥᱚᱜᱼᱟ ᱡᱮ ᱤᱧ ᱩᱱᱠᱩ ᱥᱟᱞᱟᱜ ᱵᱮᱥᱤᱧ ᱵᱤᱦᱮᱵᱮᱜᱼᱟ ᱢᱮᱱᱛᱮ ᱴᱚᱞᱟ ᱯᱟᱲᱟ ᱦᱚᱲ ᱠᱚ ᱜᱚᱲᱚᱣᱟᱹᱧᱟ ᱠᱚ, ᱪᱮᱫᱟᱜ ᱥᱮ ᱚᱱᱟ ᱫᱚ ᱯᱷᱮᱢᱮᱞᱤ ᱢᱮᱴᱟᱨ ᱠᱟᱱᱟ᱾ ᱟᱨ ᱦᱚᱲᱟᱜ ᱯᱷᱮᱢᱮᱞᱤ ᱢᱮᱴᱟᱨ ᱨᱮ ᱚᱠᱚᱭ ᱦᱚᱸ ᱜᱚᱜᱚᱲᱚ ᱫᱚ ᱵᱟᱠᱚ ᱦᱤᱡᱩᱜ ᱟᱠᱚ᱾ ᱛᱚ ᱟᱯᱮᱭᱟᱜ ᱥᱴᱨᱮᱱᱛᱷ ᱞᱟᱹᱜᱤᱫ ᱟᱯᱮ ᱜᱮ ᱛᱟᱦᱮᱸ ᱟᱯᱮ᱾ ᱟᱨ ᱱᱤᱱᱟᱹᱜ ᱠᱟᱛᱷᱟ ᱩᱭᱦᱟᱹᱨ ᱠᱟᱜ ᱯᱮ, ᱢᱟᱱᱮ ᱛᱤᱱᱟᱹᱜ ᱵᱷᱳᱨ ᱮᱠᱥᱴᱨᱤᱢ ᱞᱮᱵᱮᱞ ᱛᱮ ᱟᱯᱮ ᱴᱚᱨᱪᱚᱨ ᱵᱟᱯᱮ ᱴᱚᱨᱪᱚᱨ ᱟᱠᱟᱱᱟ, ᱡᱟᱦᱟᱸ ᱨᱮᱠᱤ ᱡᱤᱣᱤᱫ ᱛᱟᱦᱮᱸ ᱵᱟᱝ ᱥᱚᱢᱵᱷᱚᱵᱟ, ᱤᱱᱟᱹᱜ ᱵᱷᱳᱨ ᱫᱚ ᱟᱞᱚᱯᱮ ᱵᱟᱹᱜᱤᱭᱟ ᱚᱱᱟ ᱚᱲᱟᱜ ᱫᱚ᱾ ᱟᱨ ᱡᱩᱫᱤ ᱟᱯᱮ ᱥᱴᱟᱱᱰ ᱯᱮ ᱦᱟᱛᱟᱣ ᱫᱟᱲᱮᱭᱟᱜᱼᱟ ᱟᱯᱮ ᱞᱟᱹᱜᱤᱫ ᱛᱮ, ᱵᱟᱦᱨᱮ ᱨᱮ ᱥᱚᱨᱵᱷᱟᱭᱤᱵᱷ ᱫᱟᱲᱮᱭᱟᱜᱼᱟ ᱯᱮ, ᱤᱱᱟᱹ ᱠᱷᱟᱱ ᱫᱚ ᱟᱯᱮ ᱚᱱᱟ ᱚᱲᱟᱜ ᱵᱟᱹᱜᱤ ᱫᱟᱲᱮᱭᱟᱜᱼᱟ ᱯᱮ᱾ ᱟᱨ ᱵᱟᱝᱠᱷᱟᱱ ᱱᱤᱱᱟᱹᱜ ᱢᱟᱭᱤᱱᱰ ᱨᱮ ᱨᱮᱵᱮᱫ ᱫᱚᱦᱚ ᱠᱟᱜ ᱯᱮ, ᱛᱤᱥ ᱨᱮᱦᱚᱸ ᱟᱯᱟᱵᱟᱨᱮ ᱚᱲᱟᱜ ᱨᱮᱦᱚᱸ ᱥᱟᱯᱳᱨᱴ ᱵᱟᱯᱮ ᱧᱟᱢᱟ ᱱᱚᱣᱟ ᱠᱷᱮᱛᱨᱚ ᱨᱮᱫᱚ᱾ ᱟᱨ ᱟᱯᱟᱵᱟᱨᱮ ᱚᱲᱟᱜ ᱨᱮᱱᱟᱜ ᱢᱟ ᱠᱟᱛᱷᱟ ᱪᱷᱟᱰᱚ, ᱵᱟᱦᱨᱤᱭᱟ ᱦᱚᱲ ᱦᱚᱸ ᱟᱯᱮ ᱨᱟᱭᱤᱴ ᱯᱟᱨᱥᱚᱱ ᱯᱮ ᱛᱟᱦᱮᱸ ᱠᱚᱜ ᱨᱮᱦᱚᱸ ᱟᱯᱮ ᱨᱚᱝ ᱱᱚᱡᱚᱨ ᱛᱮᱠᱚ ᱧᱮᱞ ᱯᱮᱭᱟ, ᱟᱯᱮ ᱵᱟᱹᱲᱤᱡ ᱱᱚᱡᱚᱨ ᱛᱮᱠᱚ ᱧᱮᱞ ᱯᱮᱭᱟ᱾ ᱠᱩᱲᱤᱭᱟᱜ ᱜᱮ ᱪᱮᱫ ᱪᱚᱝ ᱵᱷᱩᱞ ᱛᱟᱦᱮᱸ ᱠᱟᱱᱟ, ᱚᱱᱟ ᱠᱷᱟᱹᱛᱤᱨ ᱡᱟᱶᱟᱭ ᱚᱲᱟᱜ ᱨᱮ ᱵᱟᱭ ᱛᱟᱦᱮᱸ ᱫᱟᱲᱮᱭᱟᱜᱼᱟ, ᱵᱟᱠᱷᱟᱱ ᱦᱮᱱᱚ ᱛᱮᱱᱚ, ᱦᱮᱸ ᱥᱮ? ᱛᱚ ᱚᱱᱟ ᱦᱤᱥᱟᱹᱵ ᱛᱮ ᱟᱯᱮ ᱡᱩᱫᱤ ᱦᱚᱸ ᱚᱱᱟ ᱚᱲᱟᱜ ᱵᱟᱹᱜᱤ ᱥᱟᱱᱟᱭᱮᱫ ᱯᱮᱭᱟ, ᱢᱤᱫᱴᱟᱝ ᱥᱤᱥᱴᱚᱢᱮᱴᱤᱠ ᱣᱮ ᱛᱮ ᱢᱤᱫᱴᱟᱝ ᱯᱞᱟᱱ ᱵᱮᱱᱟᱣ ᱯᱮ᱾ ᱟᱨ ᱚᱱᱟ ᱢᱟᱲᱟᱝ ᱟᱯᱮ ᱥᱴᱟᱱᱰ ᱦᱟᱛᱟᱣ ᱯᱮ᱾ ᱚᱞᱚᱜ ᱯᱟᱲᱦᱟᱣ ᱠᱩᱲᱤ ᱜᱤᱫᱽᱨᱟᱹ ᱡᱩᱫᱤ ᱯᱮ ᱦᱩᱭ ᱠᱟᱱᱟ, ᱟᱯᱮ ᱱᱤᱡᱮᱨ ᱡᱟᱸᱜᱟ ᱛᱮ ᱪᱮᱫ ᱞᱮᱠᱟᱛᱮ ᱥᱴᱟᱱᱰ ᱦᱟᱛᱟᱣ ᱫᱟᱲᱮᱭᱟᱜᱼᱟ ᱯᱮ, ᱚᱱᱟ ᱢᱟᱲᱟᱝ ᱪᱮᱥᱴᱟᱭ ᱯᱮ᱾ ᱡᱮᱢᱚᱱ ᱡᱟᱹᱥᱛᱤ ᱵᱟᱝ ᱨᱮᱦᱚᱸ ᱦᱚᱲᱢᱚ ᱨᱮ ᱞᱩᱜᱽᱲᱤ ᱞᱟᱯᱚᱜ ᱟᱨ ᱵᱟᱨ ᱵᱮᱲᱟ ᱨᱮᱱᱟᱜ ᱡᱚᱢ ᱫᱟᱠᱟ ᱡᱮᱢᱚᱱ ᱫᱤᱱᱟᱹᱢ ᱦᱤᱞᱳᱜ ᱡᱚᱜᱟᱲ ᱦᱩᱭ ᱟᱯᱮ ᱢᱟ, ᱚᱠᱚᱭ ᱴᱷᱮᱱ ᱟᱧᱪᱟᱨ ᱟᱛᱟᱝ ᱟᱛᱮ ᱟᱞᱚ ᱛᱤᱸᱜᱩ ᱯᱟᱲᱟᱣ ᱟᱯᱮ ᱢᱟ᱾ ᱟᱨ ᱵᱟᱝ ᱡᱟᱦᱟᱱᱟᱜ ᱞᱟᱹᱜᱤᱫ ᱟᱞᱚ ᱢᱚᱡᱽᱵᱩᱨ ᱟᱛᱮ ᱟᱯᱮᱭᱟᱜ ᱢᱚᱡᱽᱵᱩᱨᱤ ᱨᱮᱱᱟᱜ ᱯᱷᱟᱭᱫᱟ ᱦᱚᱲ ᱟᱞᱚ ᱠᱚ ᱩᱴᱷᱟᱹᱣ ᱫᱟᱲᱮᱭᱟᱜ ᱢᱟ᱾ ᱤᱱᱟᱹᱜ ᱡᱩᱫᱤ ᱟᱯᱮ ᱥᱴᱮᱵᱤᱞᱤᱴᱤ ᱟᱯᱮ ᱯᱮ ᱟᱹᱜᱩ ᱫᱟᱲᱮᱭᱟᱜᱼᱟ ᱟᱯᱮᱭᱟᱜ, ᱤᱱᱟᱹᱠᱷᱟᱱ ᱫᱚ ᱚᱱᱟ ᱚᱲᱟᱜ ᱵᱟᱹᱜᱤᱭᱟᱛᱮ ᱥᱟᱦᱟᱜ ᱯᱮ᱾ ᱟᱨ ᱵᱟᱝᱠᱷᱟᱱ ᱫᱚ ᱢᱤᱫᱴᱟᱝ ᱥᱮᱯᱴᱤ ᱵᱟᱣᱩᱱᱰᱟᱨᱤ ᱵᱷᱟᱹᱵᱤᱭᱟᱛᱮ ᱚᱸᱰᱮ ᱛᱟᱦᱮᱸ ᱦᱩᱭ ᱟᱯᱮ ᱜᱮᱭᱟ᱾ ᱛᱚ ᱱᱚᱣᱟ ᱦᱩᱭᱩᱜ ᱠᱟᱱᱟ ᱟᱵᱚᱣᱟᱜ ᱠᱩᱲᱤ ᱦᱚᱯᱚᱱ ᱟᱹᱰᱤᱜᱟᱱ ᱠᱚ ᱯᱷᱮᱥ ᱮᱫᱼᱟ ᱠᱚ ᱱᱚᱣᱟ ᱥᱟᱶᱛᱟ ᱨᱮ᱾ ᱟᱨ ᱛᱤᱥ ᱨᱮᱦᱚᱸ ᱵᱟᱦᱨᱤᱭᱟᱹ ᱦᱚᱲᱟᱜ ᱡᱟᱦᱟᱸᱧ ᱞᱟᱹᱭ ᱠᱮᱜᱼᱟ, ᱟᱹᱛᱩ ᱴᱚᱞᱟ ᱯᱟᱲᱟ ᱨᱮᱱ ᱦᱚᱲ ᱥᱟᱞᱟᱜ ᱥᱟᱹᱜᱟᱹᱭ ᱫᱚ ᱵᱮᱥ ᱫᱚᱦᱚᱭ ᱯᱮ, ᱠᱤᱱᱛᱩ ᱟᱞᱚᱯᱮ ᱟᱥᱟᱭᱟ ᱡᱮ ᱥᱟᱹᱜᱟᱹᱭ ᱵᱮᱥᱤᱧ ᱫᱚᱦᱚ ᱟᱠᱟᱫᱼᱟ ᱢᱮᱱᱛᱮ ᱟᱹᱛᱩ ᱴᱚᱞᱟ ᱯᱟᱲᱟ ᱦᱚᱲ ᱦᱮᱡ ᱠᱟᱛᱮ ᱤᱧ ᱠᱚ ᱜᱚᱲᱚᱣᱟᱹᱧᱟ᱾ ᱟᱨ ᱵᱟᱝ ᱵᱤᱪᱟᱹᱨ ᱟᱪᱟᱨ ᱨᱮ ᱤᱧ ᱯᱟᱥᱴᱟ ᱨᱮ ᱤᱧ ᱥᱟᱯᱳᱨᱴ ᱨᱮᱠᱚ ᱨᱚᱲᱟ ᱠᱚ᱾ ᱪᱮᱫᱟᱜ ᱥᱮ ᱚᱠᱚᱭ ᱦᱚᱸ ᱛᱤᱥ ᱨᱮᱦᱚᱸ ᱯᱷᱮᱢᱮᱞᱤ ᱢᱮᱴᱟᱨ ᱫᱚ ᱵᱚᱦᱚᱜ ᱵᱟᱠᱚ ᱥᱟᱢᱵᱟᱣᱟ᱾ ᱟᱢ ᱟᱥᱣᱟᱥᱛᱤ ᱠᱚ ᱮᱢᱟᱢᱟ ᱠᱚ, ᱥᱟᱱᱛᱚᱱᱟ ᱠᱚ ᱮᱢ ᱫᱟᱲᱮᱭᱟᱢᱟ ᱠᱚ, ᱠᱤᱱᱛᱩ ᱟᱢᱟᱜ ᱥᱟᱯᱳᱨᱴ ᱨᱮᱫᱚ ᱛᱤᱥ ᱨᱮᱦᱚᱸ ᱵᱟᱠᱚ ᱨᱚᱲᱟ ᱠᱚ᱾ ᱪᱮᱫᱟᱜ ᱥᱮ ᱟᱠᱚ ᱚᱱᱟ ᱯᱚᱨᱤᱵᱟᱨ ᱥᱟᱞᱟᱜ ᱟᱠᱚᱣᱟᱜ ᱥᱟᱹᱜᱟᱹᱭ ᱵᱟᱝ ᱠᱷᱟᱨᱟᱯ ᱥᱟᱱᱟ ᱠᱚᱣᱟ᱾ ᱟᱢ ᱠᱷᱟᱹᱛᱤᱨ ᱟᱢ ᱪᱤᱞᱤᱢ ᱦᱩᱭᱩᱜ ᱛᱟᱠᱚ ᱛᱮ? ᱟᱢᱨᱮᱱ ᱱᱤᱡᱚᱨ ᱟᱯᱟᱵᱟᱨᱮ ᱦᱚᱲ ᱜᱮ ᱵᱟᱠᱚ ᱜᱚᱲᱚᱣᱟᱢ ᱠᱟᱱᱟ ᱠᱚ, ᱟᱨ ᱟᱢ ᱪᱤᱞᱤᱢ ᱦᱩᱭᱩᱜ ᱛᱮ ᱩᱱᱠᱩ ᱴᱚᱞᱟ ᱯᱟᱲᱟ ᱦᱚᱲ ᱠᱚ ᱜᱚᱲᱚᱣᱟᱢᱟ ᱠᱚ? ᱵᱟᱥ ᱱᱤᱱᱟᱹᱜ ᱵᱟᱲᱟᱭ ᱠᱟᱜ ᱢᱮ ᱡᱮ ᱯᱚᱡᱤᱴᱤᱵᱷ ᱢᱤᱫᱴᱟᱝ ᱤᱢᱮᱡᱽ ᱟᱠᱚᱣᱟᱜ ᱱᱚᱡᱚᱨ ᱨᱮ ᱟᱢᱟᱜ ᱵᱮᱱᱟᱣ ᱟᱠᱟᱱ ᱛᱟᱢᱟ, ᱤᱱᱟᱹᱜᱮ ᱢᱟᱨᱟᱝ ᱠᱟᱛᱷᱟ᱾ ᱡᱟᱦᱟᱸ ᱛᱤᱥᱚᱜ ᱴᱚᱞᱟ ᱯᱟᱲᱟ ᱦᱚᱲ ᱟᱞᱚ ᱠᱚ ᱩᱫᱩᱜ ᱢᱮᱢᱟ, ᱤᱱᱟᱹᱜ ᱜᱮ ᱟᱢᱟᱜ ᱯᱚᱡᱤᱴᱤᱵᱷᱤᱴᱤ ᱢᱤᱫᱴᱟᱝ ᱯᱚᱡᱤᱴᱤᱵᱷ ᱣᱮ ᱛᱮ ᱵᱮᱱᱟᱣ ᱟᱠᱟᱫ ᱛᱟᱢᱟ ᱠᱮᱨᱮᱠᱴᱟᱨ᱾ ᱛᱚ ᱪᱚᱞᱚ, ᱢᱤᱫᱴᱟᱝ ᱦᱩᱰᱤᱧ ᱛᱷᱤᱝᱠᱤᱝ, ᱟᱹᱰᱤᱜᱟᱱ ᱩᱭᱦᱟᱹᱨ ᱢᱟ ᱦᱤᱡᱩᱜᱼᱟ ᱟᱨ ᱨᱚᱲ ᱥᱚᱢᱚᱭ ᱜᱮ ᱦᱤᱲᱤᱧᱚᱜᱼᱟ᱾ ᱛᱚ ᱠᱩᱲᱤ ᱜᱤᱫᱽᱨᱟᱹ ᱠᱚ ᱟᱹᱠᱤᱞ ᱜᱮᱭᱟᱱ ᱪᱮᱫ ᱞᱮᱠᱟᱛᱮ, ᱟᱨ ᱱᱤᱛᱚᱜ ᱜᱮᱥᱮᱱ ᱟᱵᱚᱣᱟᱜ ᱴᱟᱭᱤᱢ ᱪᱟᱵᱟ ᱟᱠᱟᱱᱟ, ᱵᱟᱝ ᱟᱵᱚᱨᱮᱱ ᱠᱩᱲᱤ ᱜᱤᱫᱽᱨᱟᱹ ᱠᱚ ᱢᱤᱥᱨᱟ ᱠᱚ ᱢᱮᱱᱟᱜ ᱠᱚᱣᱟ ᱡᱟᱦᱟᱸᱭ, ᱟᱨ ᱟᱜᱟᱢᱤ ᱫᱤᱱ ᱨᱮ ᱟᱵᱚ ᱠᱩᱲᱤ ᱜᱤᱫᱽᱨᱟᱹ ᱨᱮᱱ ᱟᱭᱳ ᱵᱚᱱ ᱵᱮᱱᱟᱣ ᱞᱮᱱᱠᱷᱟᱱ ᱩᱱᱠᱩ ᱪᱮᱫ ᱞᱮᱠᱟ ᱢᱮᱱᱴᱟᱞᱤ ᱥᱴᱨᱚᱝ ᱵᱚᱱ ᱵᱮᱱᱟᱣ ᱠᱚᱣᱟ, ᱪᱮᱫ ᱞᱮᱠᱟᱛᱮ ᱢᱤᱫᱴᱟᱝ ᱥᱳᱥᱟᱭᱴᱤ ᱨᱮ ᱥᱴᱟᱱᱰ ᱦᱟᱛᱟᱣ ᱨᱮᱱᱟᱜ ᱠᱮᱯᱟᱵᱤᱞᱤᱴᱤ ᱵᱚᱱ ᱵᱮᱱᱟᱣ ᱟᱠᱚᱣᱟ, ᱡᱮᱢᱚᱱ ᱥᱟᱨᱵᱷᱟᱭᱤᱵᱷ ᱫᱟᱲᱮᱭᱟᱜ ᱢᱟᱠᱚ ᱡᱮ ᱠᱳᱱᱳ ᱯᱚᱨᱤᱥᱛᱷᱤᱛᱤ ᱨᱮ, ᱚᱱᱟ ᱫᱟᱭᱤᱛᱛᱚ ᱫᱚ ᱟᱵᱚᱣᱟᱜ ᱠᱟᱱᱟ᱾ ᱟᱵᱚ ᱵᱚᱱ ᱯᱷᱮᱥ ᱠᱮᱜᱼᱟ, ᱟᱵᱚᱨᱮᱱ ᱜᱤᱫᱽᱨᱟᱹ ᱟᱞᱚ ᱠᱚ ᱯᱷᱮᱥ ᱢᱟ᱾ ᱚᱱᱟᱜᱮ ᱢᱤᱫᱴᱟᱝ ᱢᱤᱥᱚᱱ ᱞᱮᱠᱟ ᱵᱷᱟᱹᱵᱤᱭᱟᱛᱮ ᱟᱵᱚᱨᱮᱱ ᱠᱩᱲᱤ ᱜᱤᱫᱽᱨᱟᱹ ᱠᱚ ᱱᱤᱛᱚᱜ ᱠᱷᱚᱱ ᱜᱮᱵᱚᱱ ᱚᱱᱠᱟ ᱵᱚᱱ ᱦᱟᱨᱟ ᱵᱩᱨᱩ ᱠᱚᱣᱟ ᱵᱚᱱ᱾ ᱱᱚᱣᱟ ᱥᱳᱥᱟᱭᱴᱤ ᱨᱮᱱᱟᱜ ᱯᱩᱨᱟᱹ ᱡᱟᱦᱟᱸ ᱨᱤᱭᱮᱞ ᱪᱤᱛᱟᱹᱨ, ᱚᱱᱟ ᱫᱚ ᱩᱱᱠᱩ ᱵᱚᱱ ᱜᱤᱫᱽᱨᱟᱹ ᱠᱷᱚᱱ ᱜᱮᱵᱚᱱ ᱵᱩᱡᱷᱟᱹᱣ ᱦᱚᱪᱚ ᱠᱚᱣᱟ᱾ ᱚᱠᱟ ᱣᱮ ᱛᱮ ᱪᱮᱫ ᱞᱮᱠᱟᱛᱮᱢ ᱥᱚᱥᱚᱝᱚᱜᱼᱟ ᱠᱩᱲᱤ ᱦᱚᱯᱚᱱ ᱫᱚ, ᱚᱱᱟ ᱦᱚᱸᱵᱚᱱ ᱵᱩᱡᱷᱟᱹᱣ ᱟᱠᱚᱣᱟ᱾ ᱟᱨ ᱚᱱᱠᱟ ᱥᱚᱥᱚᱱ ᱨᱮ ᱛᱷᱤᱨ ᱛᱟᱦᱮᱸ ᱨᱮᱱᱟᱜ ᱢᱮᱱᱟᱜᱼᱟ ᱥᱮ ᱥᱴᱟᱱᱰ ᱦᱟᱛᱟᱣ ᱨᱮᱱᱟᱜ ᱢᱮᱱᱟᱜᱼᱟ, ᱪᱮᱫ ᱪᱤᱠᱟᱹ ᱞᱮᱠᱷᱟᱱ ᱪᱮᱫ ᱞᱮᱠᱟᱛᱮ ᱚᱸᱰᱮ ᱠᱷᱚᱱᱟᱜ ᱟᱢ ᱥᱮᱯᱷᱞᱤᱢ ᱩᱰᱩᱠᱚᱜᱼᱟ, ᱚᱱᱟ ᱠᱚ ᱡᱷᱚᱛᱚ ᱵᱩᱡᱷᱟᱹᱣ ᱦᱚᱪᱚ ᱨᱮᱱᱟᱜ ᱫᱟᱭᱤᱛᱛᱚ ᱟᱵᱚᱣᱟᱜ ᱠᱟᱱᱟ, ᱮᱡᱩᱠᱮᱴᱮᱰ ᱟᱭᱳ ᱦᱤᱥᱟᱹᱵ ᱛᱮ᱾ ᱱᱤᱛᱚᱜ ᱫᱚ ᱟᱫᱚ ᱫᱷᱟᱫᱚᱥ ᱵᱚᱛᱚᱨ ᱵᱟᱝ ᱫᱚᱦᱚ ᱛᱮ ᱟᱯᱱᱟᱨ ᱨᱮᱱ ᱠᱩᱲᱤ ᱜᱤᱫᱽᱨᱟᱹ ᱠᱚᱫᱚ ᱥᱴᱨᱚᱝ ᱵᱮᱱᱟᱣ ᱨᱮᱱᱟᱜ ᱢᱮᱱᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾